ᱫᱚᱨᱥᱚᱠ ᱠᱚ, ᱧᱮᱧᱮᱞᱤᱭᱟᱹ ᱠᱚ, ᱥᱟᱹᱜᱩᱱ ᱦᱩᱞ ᱡᱚᱦᱟᱨ᱾ ᱛᱮᱦᱮᱧ ᱫᱚ 30 ᱡᱩᱱ, ᱛᱮᱦᱮᱧ ᱞᱮᱠᱟᱱ ᱫᱤᱱ ᱨᱮᱱ ᱟᱵᱚᱨᱮᱱ ᱢᱟᱱᱚᱛᱟᱱ ᱥᱤᱫᱚ ᱠᱟᱹᱱᱦᱩ ᱢᱩᱨᱢᱩ, ᱪᱟᱸᱫᱽ ᱵᱷᱟᱭᱨᱚ ᱯᱷᱩᱞᱳ ᱡᱷᱟᱱᱚ ᱛᱟᱠᱚ ᱞᱟᱹᱲᱦᱟᱹᱭ ᱠᱚ ᱮᱦᱚᱵ ᱞᱮᱫᱟ ᱟᱨ ᱠᱚ ᱞᱟᱹᱲᱦᱟᱹᱭᱮᱱᱟ ᱤᱝᱨᱮᱡᱽ ᱵᱤᱨᱩᱫᱽ ᱨᱮ ᱟᱨ ᱢᱟᱦᱟᱡᱚᱱ ᱠᱚ ᱵᱤᱨᱩᱫᱽ ᱨᱮ ᱟᱹᱰᱤ ᱜᱷᱟᱢᱟᱥᱟᱱ ᱟᱨ ᱟᱵᱚᱣᱟᱜ ᱫᱤᱥᱚᱢ ᱠᱚ ᱟᱡᱟᱫ ᱠᱮᱫᱟ ᱜᱳᱞᱟᱢ ᱠᱷᱚᱱ᱾ ᱟᱫᱚ ᱚᱱᱟ ᱨᱮᱱᱟᱜ ᱢᱟᱱᱟᱣ ᱛᱮᱦᱮᱧ ᱵᱷᱚᱜᱽᱱᱟᱰᱤ ᱞᱮ ᱪᱟᱞᱟᱜ ᱠᱟᱱᱟ᱾ ᱟᱹᱰᱤ ᱜᱟᱫᱮᱞ ᱠᱚᱲᱟ ᱠᱩᱲᱤ ᱱᱚᱣᱟ ᱯᱮᱨᱮᱡ ᱵᱚᱥ ᱧᱮᱞ ᱫᱟᱲᱮᱭᱟᱜᱼᱟ ᱯᱮ᱾ ᱟᱨ ᱚᱸᱰᱮ ᱥᱮᱱ ᱠᱟᱛᱮ ᱚᱸᱰᱮᱱᱟᱜ ᱢᱮᱞᱟ ᱠᱚᱧ ᱧᱮᱞ ᱦᱚᱪᱚ ᱵᱚᱱᱟ, ᱥᱤᱫᱩ ᱠᱟᱹᱱᱦᱩ ᱛᱟᱠᱚ ᱚᱲᱟᱜ ᱠᱚ ᱟᱨ ᱩᱱᱠᱩᱣᱟᱜ ᱯᱨᱚᱛᱤᱢᱟ ᱯᱟᱨᱠ ᱠᱚ᱾ ᱟᱨ ᱞᱟᱭᱤᱱ ᱨᱮ ᱛᱟᱦᱮᱱ ᱛᱟᱵᱚᱱ ᱯᱮ, ᱧᱮᱞ ᱫᱟᱲᱮᱭᱟᱠᱚ ᱯᱮ ᱱᱤᱛ᱾ ᱟᱨ ᱱᱚᱛᱮ ᱠᱩᱲᱤ ᱠᱚᱦᱚᱸ ᱢᱮᱱᱟᱜ ᱠᱚᱣᱟ᱾ ᱪᱮᱛᱟᱱ ᱨᱮ ᱫᱮᱡᱚᱜ ᱢᱚᱱᱮ ᱠᱟᱫ ᱩᱱᱤ ᱫᱚ ᱵᱟᱭ ᱫᱮᱡ ᱠᱟᱱᱟ᱾ ᱚᱱᱛᱮ ᱠᱩᱲᱤ ᱥᱤᱫᱷᱟᱹ ᱠᱚ ᱢᱮᱭᱟ᱾ ᱥᱟᱢᱱᱮ ᱥᱮ ᱦᱟᱭ ᱯᱮ᱾ ᱥᱟᱢᱱᱮ ᱥᱮ, ᱤᱭᱟᱹ ᱥᱮ, ᱦᱟᱱᱛᱮ ᱞᱟᱦᱟ ᱥᱮᱱᱟᱜ ᱠᱮᱢᱮᱨᱟ᱾ ᱛᱚᱲᱟ ᱢᱮᱨᱮᱧ᱾ ᱦᱮᱸ ᱢᱟ, ᱱᱤᱛᱚᱜ ᱦᱟᱭ ᱯᱮ, ᱠᱷᱩᱵ ᱢᱚᱡᱽ ᱛᱮ ᱧᱮᱞ ᱯᱮ᱾ ᱛᱤᱸᱜᱩ ᱠᱟᱛᱮ ᱪᱚᱝ᱾ ᱦᱟᱭ ᱯᱮᱭᱟ᱾ ᱠᱷᱟᱫᱤ, ᱠᱷᱟᱫᱤ ᱠᱩᱞᱩ ᱯᱮ᱾ ᱱᱚᱜᱼᱚᱭ, ᱧᱮᱞ ᱦᱚᱪᱚ ᱠᱮᱫ ᱠᱚᱣᱟᱹᱧ᱾ ᱛᱚ ᱦᱮᱸ ᱢᱟ ᱜᱟᱛᱮ ᱠᱚ, ᱥᱮᱱ ᱠᱟᱛᱮ ᱟᱨᱦᱚᱸ ᱧᱮᱞ ᱦᱚᱪᱚ ᱵᱚᱱᱟ ᱦᱟᱸᱜ᱾